ᱨᱮ ᱥᱟᱱᱟᱢ ᱠᱚ ᱡᱚᱦᱟᱨ᱾ ᱛᱮᱦᱮᱧᱟᱜ ᱵᱷᱤᱰᱤᱭᱳ ᱛᱮ ᱥᱟᱱᱟᱢ ᱠᱚ ᱥᱟᱹᱜᱩᱱ ᱫᱟᱨᱟᱢ᱾ ᱛᱚ ᱛᱤᱱᱟᱹᱜ ᱜᱟᱱ ᱵᱚᱭᱦᱟ ᱠᱩᱲᱤ ᱠᱚ ᱱᱟᱦᱟᱜ ᱛᱟᱵᱚ, ᱦᱤᱞᱤ ᱦᱚᱲ ᱠᱚ, ᱫᱟᱹᱭ ᱠᱚ, ᱵᱟᱝᱠᱷᱟᱱ ᱵᱤᱴᱤ ᱠᱚ ᱯᱮ ᱠᱚᱢᱮᱱᱴ ᱮᱫ ᱛᱟᱦᱮᱱ ᱡᱮ ᱟᱢᱟᱜ ᱛᱤᱱᱟᱹᱜ ᱜᱟᱱ ᱥᱚᱱᱟ ᱨᱮᱭᱟᱜ ᱠᱚ, ᱨᱩᱯᱟᱹ ᱨᱮᱭᱟᱜ ᱠᱚ ᱦᱚᱨᱚᱜᱟᱜ ᱢᱮᱱᱟᱜᱼᱟ ᱛᱟᱵᱚ, ᱢᱟᱱᱮ ᱱᱟᱦᱟᱜ ᱡᱟᱦᱟᱸ ᱠᱚ ᱢᱮᱱᱮᱫᱼᱟ ᱪᱮ ᱜᱳᱞᱰ ᱟᱨ ᱥᱤᱞᱵᱷᱟᱨ ᱠᱟᱞᱮᱠᱥᱚᱱ ᱟᱹᱜᱩᱭ ᱢᱮ, ᱟᱢᱟᱜ ᱡᱩᱭᱮᱞᱟᱨᱤ ᱠᱟᱞᱮᱠᱥᱚᱱ ᱟᱹᱜᱩᱭ ᱢᱮ ᱢᱮᱱᱛᱮ ᱱᱟᱜ ᱠᱚ ᱢᱮᱱ ᱦᱚᱪᱚᱭᱮᱫ ᱛᱟᱦᱮᱸᱫ᱾ ᱛᱚ ᱚᱱᱟ ᱠᱷᱟᱹᱛᱤᱨ ᱜᱮ ᱛᱮᱦᱮᱧ ᱫᱚ ᱯᱷᱟᱭᱱᱟᱞᱤ ᱚᱱᱟ ᱠᱟᱞᱮᱠᱥᱚᱱ ᱵᱷᱤᱰᱤᱭᱳ ᱟᱹᱜᱩ ᱟᱠᱟᱫ ᱟᱹᱧ᱾ ᱢᱟᱱᱮ ᱛᱤᱱᱟᱹᱜ ᱜᱟᱱ ᱢᱮᱱᱟᱜᱼᱟ, ᱟᱵᱚᱣᱟᱜ ᱢᱟ ᱰᱷᱮᱨ ᱢᱟ ᱱᱟᱦᱟᱜ ᱵᱟᱹᱪᱩᱜᱼᱟ, ᱮᱱᱛᱮ ᱨᱮᱦᱚᱸ ᱱᱟᱦᱟᱜ ᱢᱮᱱᱟᱜ ᱛᱚ ᱢᱮᱱᱟᱜᱼᱟ ᱥᱚᱱᱟ, ᱦᱮᱸ ᱪᱮ? ᱟᱨ ᱠᱮᱢᱨᱟᱢᱮᱱ ᱫᱚ ᱥᱟᱵ ᱟᱠᱟᱫ ᱟᱭ ᱱᱟᱦᱟᱜ ᱛᱮᱦᱮᱧ ᱫᱚ ᱵᱟᱹᱵᱩ ᱟᱡ ᱵᱟᱵᱟᱧ ᱠᱮᱢᱨᱟᱢᱮᱱᱤᱧ ᱵᱷᱟᱲᱟ ᱟᱹᱜᱩ ᱟᱠᱟᱫᱮᱭᱟ᱾ ᱟᱨ ᱥᱟᱹᱲᱤ ᱠᱟᱞᱮᱠᱥᱚᱱ ᱵᱷᱤᱰᱤᱭᱳ ᱯᱮ ᱢᱮᱱᱮᱫ ᱛᱟᱦᱮᱱ ᱛᱟᱵᱚ, ᱟᱫᱚ ᱥᱟᱹᱲᱤ ᱠᱟᱞᱮᱠᱥᱚᱱ ᱵᱷᱤᱰᱤᱭᱳ ᱡᱷᱟᱢᱞᱟ ᱜᱤᱧ ᱵᱩᱡᱷᱟᱹᱣᱮᱫᱼᱟ ᱰᱷᱮᱨ ᱛᱮ᱾ ᱛᱚ ᱮᱱᱛᱮ ᱨᱮᱦᱚᱸ ᱱᱟᱦᱟᱜ ᱟᱹᱜᱩᱭ ᱜᱤᱭᱟᱹᱧ ᱱᱟᱦᱟᱜ ᱥᱟᱹᱲᱤ ᱠᱟᱞᱮᱠᱥᱚᱱ ᱵᱷᱤᱰᱤᱭᱳ ᱦᱚᱸ᱾ ᱟᱫᱚ ᱠᱮᱢᱨᱟᱢᱮᱱ ᱵᱟᱭ ᱥᱚᱢᱚᱭ ᱫᱷᱟᱨᱟᱜ ᱠᱟᱱᱟ, ᱚᱱᱟᱛᱮ ᱱᱟᱦᱟᱜ ᱵᱟᱹᱧ ᱟᱹᱜᱩᱭᱮᱫᱼᱟ᱾ ᱱᱚᱣᱟ ᱫᱚ ᱥᱚᱨᱴᱠᱟᱴ ᱫᱷᱟᱨᱟ ᱫᱮᱠᱷᱟᱣ ᱦᱩᱭᱩᱜᱼᱟ, ᱟᱨ ᱥᱟᱹᱲᱤ ᱠᱚᱫᱚ ᱟᱧᱪᱟᱨ ᱥᱮᱫ ᱮᱢ ᱫᱮᱠᱷᱟᱣ ᱧᱚᱜᱟ, ᱯᱟᱹᱲᱞᱟᱹᱠ ᱥᱮᱫ ᱮᱢ ᱫᱮᱠᱷᱟᱣ ᱧᱚᱜᱟ, ᱞᱮᱴ ᱧᱚᱜᱚᱜᱼᱟ ᱥᱮ᱾ ᱛᱚ ᱚᱱᱟ ᱠᱷᱟᱹᱛᱤᱨ ᱱᱟᱦᱟᱜ ᱥᱟᱹᱲᱤ ᱠᱟᱞᱮᱠᱥᱚᱱ ᱵᱷᱤᱰᱤᱭᱳ ᱦᱚᱸ ᱱᱟᱦᱟᱜ ᱦᱤᱡᱩᱜᱼᱟ᱾ ᱛᱚ ᱯᱷᱟᱥᱴ ᱨᱮᱫᱚ ᱱᱚᱣᱟ ᱡᱩᱭᱮᱞᱟᱨᱤ ᱠᱟᱞᱮᱠᱥᱚᱱ ᱵᱷᱤᱰᱤᱭᱳ ᱵᱚᱱ ᱧᱮᱞᱟ᱾ ᱦᱮᱞᱳ᱾ ᱛᱚ ᱮᱦᱚᱵ ᱩᱛᱟᱹᱨᱟᱵᱚ ᱛᱮᱦᱮᱧᱟᱜ ᱵᱷᱤᱰᱤᱭᱳ, ᱟᱨ ᱧᱮᱞᱟᱵᱚ ᱛᱤᱱᱟᱹᱜ ᱜᱟᱱ ᱠᱟᱞᱮᱠᱥᱚᱱ ᱠᱚ ᱢᱮᱱᱟᱜᱼᱟ ᱤᱧᱟᱹᱜ᱾ ᱛᱚ ᱯᱷᱟᱥᱴ ᱨᱮ ᱫᱚ ᱪᱩᱲᱤ ᱵᱚ ᱧᱮᱞᱟ, ᱛᱤ ᱨᱮᱱᱟᱜ᱾ ᱚᱪᱚᱜ ᱢᱮᱥᱮ ᱵᱟᱝ᱾ ᱱᱚᱜᱼᱚᱭ ᱛᱚᱨᱟ ᱪᱩᱲᱤ ᱫᱷᱚᱨᱟᱜ ᱠᱟᱱᱟ᱾ ᱱᱚᱜᱼᱚᱭ ᱛᱚᱨᱟ ᱪᱩᱲᱤ᱾ ᱱᱚᱣᱟ ᱫᱚ ᱱᱟᱦᱟᱜ ᱛᱟᱵᱚ ᱥᱚᱱᱟ ᱨᱮᱭᱟᱜ ᱠᱟᱱᱟ᱾ ᱱᱚᱜᱼᱚᱭ ᱱᱚᱝᱠᱟ ᱰᱤᱡᱟᱭᱤᱱ ᱢᱮᱱᱟᱜᱼᱟ᱾ ᱰᱤᱡᱟᱭᱤᱱ ᱫᱚ ᱱᱚᱜᱼᱚᱭ ᱱᱚᱝᱠᱟ ᱢᱮᱱᱟᱜᱼᱟ᱾ ᱫᱷᱚᱨᱟᱜ ᱠᱟᱱᱟ ᱛᱚ? ᱛᱚ ᱦᱩᱭᱱᱟ, ᱱᱚᱣᱟ ᱫᱚ ᱪᱩᱲᱤ ᱠᱟᱱᱟ ᱱᱟᱦᱟᱜ, ᱥᱚᱱᱟ ᱪᱩᱲᱤ᱾ ᱛᱚ ᱥᱚᱱᱟ ᱪᱩᱲᱤ ᱩᱛᱟᱹᱨ ᱫᱚ ᱱᱟᱦᱟᱜ ᱵᱟᱝ ᱠᱟᱱᱟ, ᱥᱚᱱᱟ ᱠᱟᱹᱡ ᱠᱟᱹᱡ ᱞᱟᱴᱷᱟ ᱟᱠᱟᱱᱟ, ᱱᱚᱣᱟ ᱫᱚ ᱱᱟᱦᱟᱜ ᱯᱚᱞᱟ ᱠᱟᱱᱟ᱾ ᱛᱚ ᱦᱩᱭᱱᱟ, ᱱᱚᱣᱟ ᱫᱚ ᱱᱚᱰᱮ ᱵᱚ ᱫᱚᱦᱚᱭᱟ ᱧᱮᱞᱟᱜ ᱠᱚᱫᱚ᱾ ᱛᱟᱨᱯᱚᱨᱮ ᱱᱚᱜᱼᱚᱭ ᱛᱚᱨᱟ ᱛᱤ ᱨᱮᱭᱟᱜ ᱜᱮ, ᱱᱚᱣᱟ ᱫᱚ ᱠᱟᱹᱴᱩᱵ ᱨᱮᱭᱟᱜ ᱛᱟᱵᱚ ᱢᱩᱫᱟᱹᱢ, ᱱᱚᱣᱟ ᱫᱚ ᱦᱚᱨᱚᱜ ᱟᱠᱟᱫ ᱟᱹᱧ᱾ ᱱᱚᱣᱟ ᱫᱚ ᱫᱟᱹᱭ ᱠᱤᱨᱤᱧ ᱟᱹᱫᱤᱧ ᱛᱟᱦᱮᱱ, ᱱᱚᱰᱮᱱᱤᱡ ᱟᱡᱽᱱᱟᱨᱤᱧ ᱫᱟᱹᱭ᱾ ᱦᱮᱸ ᱪᱮ ᱜᱚ? ᱦᱳᱭ, ᱦᱳᱭ᱾ ᱰᱤᱡᱟᱭᱤᱱ ᱠᱟᱹᱡ ᱫᱮᱠᱷᱟᱭ ᱢᱮ᱾ ᱥᱠᱤᱯ ᱥᱠᱤᱯ ᱮᱢ ᱠᱚᱨᱟᱣᱮᱫ ᱛᱟᱢ᱾ ᱛᱟᱨᱯᱚᱨᱮ ᱱᱚᱜᱼᱚᱭ ᱛᱚᱨᱟ ᱦᱩᱰᱤᱧ ᱦᱩᱰᱤᱧᱟᱜ ᱯᱟᱜᱽᱨᱟ᱾ ᱟᱨ ᱢᱟᱨᱟᱝᱟᱜ ᱠᱚᱢᱟᱭ ᱡᱚᱢ ᱪᱟᱵᱟ ᱠᱮᱜᱼᱟ᱾ ᱰᱮᱞᱤ ᱤᱭᱩᱡᱽ ᱵᱟᱞᱟ ᱠᱟᱱᱟ᱾ ᱱᱚᱜᱼᱚᱭ ᱱᱚᱝᱠᱟ ᱰᱤᱡᱟᱭᱤᱱ ᱫᱚ᱾ ᱱᱚᱛᱮ ᱵᱟᱭ ᱧᱮᱞ ᱴᱷᱤᱠᱚᱜ ᱠᱟᱱᱟ᱾ ᱪᱮᱞᱮ? ᱛᱚ ᱦᱩᱭᱱᱟ, ᱱᱚᱣᱟ ᱫᱚ ᱰᱮᱞᱤ ᱤᱭᱩᱡᱽ ᱯᱟᱜᱽᱨᱟ ᱠᱟᱱᱟ, ᱥᱚᱱᱟ ᱨᱮᱭᱟᱜ ᱜᱮ ᱱᱚᱣᱟ ᱦᱚᱸ᱾ ᱟᱨ ᱱᱚᱣᱟ ᱫᱚ ᱴᱚᱯᱥ ᱠᱟᱱᱟ, ᱴᱚᱯᱥ ᱠᱟᱱᱟ ᱱᱚᱣᱟ᱾ ᱱᱚᱣᱟ ᱦᱚᱸ ᱰᱮᱞᱤ ᱤᱭᱩᱡᱽ ᱜᱮ᱾ ᱟᱫᱚ ᱵᱟᱹᱧ ᱦᱚᱨᱚᱜ ᱵᱟᱲᱟᱭᱮᱫᱼᱟ, ᱞᱩᱛᱩᱨ ᱦᱟᱹᱥᱩᱭᱤᱧᱟ ᱛᱟᱵᱚ ᱴᱚᱯᱥ ᱵᱟᱞᱟ, ᱢᱟᱱᱮ ᱴᱷᱤᱯᱤ ᱵᱟᱞᱟ ᱛᱮᱫᱚ ᱞᱩᱛᱩᱨ ᱦᱟᱹᱥᱩᱭᱤᱧᱟ, ᱚᱱᱟᱛᱮ ᱱᱚᱣᱟ ᱫᱚᱧ ᱵᱤᱞᱤ ᱚᱪᱚᱭᱮᱫᱼᱟ, ᱫᱚᱦᱚ ᱠᱟᱜ ᱠᱟᱹᱱᱟᱹᱧ᱾ ᱟᱨ ᱱᱚᱣᱟ ᱫᱚ ᱢᱩᱫᱟᱹᱢ ᱠᱟᱱᱟ, ᱱᱚᱣᱟ ᱫᱚ ᱵᱟᱹᱵᱩ ᱟᱡ ᱵᱟᱵᱟ ᱜᱮ ᱜᱤᱯᱷᱴ ᱞᱤᱫᱤᱧᱟᱭ᱾ ᱱᱟᱭ ᱠᱚᱨᱮ᱾ ᱵᱟᱹᱵᱩ ᱟᱡ ᱵᱟᱵᱟ ᱜᱤᱯᱷᱴ ᱞᱤᱫᱤᱧᱟᱭ᱾ ᱱᱚᱣᱟ ᱫᱚ ᱵᱟᱹᱵᱩ ᱟᱡ ᱵᱟᱵᱟ ᱜᱤᱯᱷᱴ ᱮᱢᱟᱫᱤᱧ ᱛᱟᱦᱮᱱᱟ᱾ ᱱᱚᱜᱼᱚᱭ ᱥᱚᱱᱟ ᱨᱮᱭᱟᱜ ᱦᱩᱰᱤᱧ ᱦᱩᱰᱤᱧᱟᱜ᱾ ᱛᱚ ᱫᱮᱠᱷᱟᱣ ᱧᱚᱜ ᱢᱮ ᱥᱟᱢᱱᱟ᱾ ᱠᱩᱧᱡᱩᱥ ᱪᱚᱛᱚᱨ᱾ ᱨᱮᱸᱜᱮᱡ ᱦᱚᱲ ᱫᱚ᱾ ᱱᱚᱜᱼᱚᱭ ᱱᱚᱝᱠᱟ ᱧᱮᱞᱚᱜᱼᱟ ᱦᱚᱨᱚᱜ ᱟᱛᱮᱱ ᱫᱚ᱾ ᱛᱚ ᱱᱩᱭ ᱜᱮ ᱰᱮᱞᱤᱧ ᱦᱚᱨᱚᱜ ᱮ ᱠᱟᱱ ᱛᱟᱦᱮᱱ, ᱟᱫᱚ ᱱᱩᱭᱤᱧ ᱦᱚᱨᱚᱜ ᱟᱠᱟᱫᱮᱭᱟ, ᱟᱫᱚ ᱛᱩᱫ ᱨᱮᱭᱟᱜ ᱥᱚᱢᱚᱭ ᱵᱟᱹᱧ ᱧᱟᱢ ᱟᱠᱟᱫᱼᱟ᱾ ᱟᱨ ᱱᱚᱣᱟ ᱫᱚ ᱵᱟᱹᱵᱩ ᱟᱡ ᱵᱟᱵᱟᱣᱟᱜ ᱠᱟᱱᱟ᱾ ᱥᱚᱱᱟ ᱰᱷᱟᱢᱵᱚ ᱨᱮᱭᱟᱜ᱾ ᱫᱷᱟᱨᱟ ᱜᱮᱭᱟ᱾ ᱥᱚᱱᱟ ᱨᱮᱭᱟᱜ ᱠᱟᱱ ᱜᱮᱭᱟ᱾ ᱟᱨ ᱰᱤᱡᱟᱭᱤᱱ ᱫᱚ ᱱᱚᱜᱼᱚᱭ ᱱᱚᱝᱠᱟ ᱢᱮᱱᱟᱜᱼᱟ, ᱱᱚᱜᱼᱚᱭ ᱱᱚᱝᱠᱟ᱾ ᱟᱨ ᱱᱚᱣᱟ ᱦᱚᱸ ᱫᱟᱹᱭ ᱛᱟᱹᱠᱤᱱ ᱠᱤᱱ ᱠᱤᱨᱤᱧ ᱟᱠᱟᱫᱮᱭᱟ᱾ ᱚᱱᱟ ᱫᱚ ᱵᱟᱢ ᱤᱭᱟᱹᱭᱟ᱾ ᱟᱨ ᱱᱚᱣᱟ ᱫᱚ ᱵᱟᱹᱵᱩᱣᱟᱜ ᱢᱟᱞᱟ ᱠᱟᱱᱟ, ᱥᱚᱱᱟ ᱨᱮᱭᱟᱜ ᱜᱮ᱾ ᱱᱚᱣᱟ ᱫᱚ ᱪᱷᱟᱹᱴᱭᱟᱹᱨ ᱨᱮ ᱛᱟᱦᱮᱱᱚᱜ ᱱᱚᱰᱮᱱᱤᱡ ᱵᱟᱵᱟ ᱜᱮ ᱠᱤᱨᱤᱧᱟᱫ ᱞᱮ ᱛᱟᱦᱮᱱᱚᱜ᱾ ᱱᱚᱜᱼᱚᱭ ᱛᱟᱨᱟ᱾ ᱟᱫᱚ ᱱᱚᱜᱼᱚᱭ ᱱᱚᱰᱮ ᱞᱚᱠᱮᱴ ᱤᱧᱟᱹᱜ ᱦᱚᱸ ᱟᱥᱟ ᱢᱮᱱᱟᱜᱼᱟ, ᱢᱮᱱ ᱢᱮ᱾ ᱤᱧᱟᱹᱜ ᱦᱚᱸ ᱟᱥᱟ ᱢᱮᱱᱟᱜᱼᱟ ᱱᱚᱝᱠᱟᱱᱟᱜ ᱢᱟᱞᱟ ᱦᱚᱨᱚᱜ ᱨᱮᱭᱟᱜ᱾ ᱟᱫᱚ ᱥᱟᱠᱥᱮᱥᱚᱜᱼᱟ ᱥᱮ ᱵᱟᱝᱟ ᱛᱤᱥ ᱧᱮᱞ, ᱫᱮᱠᱷᱟᱣ ᱧᱚᱜ ᱢᱮ ᱰᱤᱡᱟᱭᱤᱱ᱾ ᱫᱚᱦᱚ ᱡᱟᱣᱨᱟᱭ ᱢᱮ᱾ ᱦᱮᱸ, ᱦᱮᱸ᱾ ᱦᱩᱰᱤᱧ ᱦᱩᱰᱤᱧᱟᱜ ᱠᱟᱱᱟ ᱱᱚᱣᱟ ᱫᱚ᱾ ᱵᱟᱹᱵᱩ ᱯᱚᱨᱮ ᱡᱟᱦᱟᱸᱭ ᱦᱤᱡᱩᱜ ᱟᱭ, ᱩᱱᱤᱭᱟᱜ ᱵᱷᱟᱜᱽ ᱦᱩᱭᱩᱜᱼᱟ ᱱᱚᱣᱟ ᱫᱚ᱾ ᱦᱩᱭᱱᱟ᱾ ᱛᱟᱨᱯᱚᱨᱮ ᱱᱚᱣᱟ ᱫᱚ ᱱᱚᱜᱼᱚᱭ ᱞᱚᱠᱮᱴ ᱠᱚ ᱢᱮᱱᱟᱜᱼᱟ ᱵᱟᱹᱵᱩᱣᱟᱜ ᱜᱮ᱾ ᱱᱩᱭ ᱫᱚ ᱤᱧᱤᱡ ᱠᱟᱱᱟᱭ, ᱱᱩᱭ ᱫᱚ ᱰᱟᱺᱜᱩᱣᱟᱹ ᱨᱤᱱᱤᱡ ᱠᱟᱱᱟᱭ᱾ ᱟᱨ ᱱᱩᱭ ᱫᱚ ᱵᱟᱹᱵᱩᱭᱤᱡ ᱠᱟᱱᱟᱭ᱾ ᱱᱩᱭ ᱫᱚ ᱚᱲᱟᱜ ᱠᱷᱚᱱ ᱜᱮᱞᱤᱧ ᱠᱤᱨᱤᱧ ᱟᱫᱮ ᱛᱟᱦᱮᱸᱫ ᱟᱹᱞᱤᱧ ᱜᱮ᱾ ᱟᱹᱞᱤᱧ ᱜᱮᱞᱤᱧ ᱠᱤᱨᱤᱧ ᱟᱫᱮ ᱛᱟᱦᱮᱱᱟ ᱚᱱᱟ ᱛᱚᱨᱟ᱾ ᱟᱨ ᱱᱚᱜᱼᱚᱭ ᱛᱟᱨᱟ ᱢᱤᱫᱴᱟᱝ ᱦᱩᱰᱤᱧ ᱦᱩᱰᱤᱧᱟᱜ ᱯᱟᱜᱽᱨᱟ ᱧᱮᱞᱚᱜ ᱠᱟᱱᱟ? ᱦᱩᱰᱤᱧ ᱦᱩᱰᱤᱧᱟᱜ ᱯᱟᱜᱽᱨᱟ, ᱱᱚᱣᱟ ᱫᱚ ᱤᱧ ᱠᱚᱞᱮᱡᱽ ᱥᱚᱢᱚᱭ ᱨᱤᱧ ᱦᱚᱨᱚᱜ ᱵᱟᱲᱟᱭᱮᱫ ᱛᱟᱦᱮᱱᱚᱜ᱾ ᱱᱚᱣᱟ ᱫᱚ ᱚᱠᱚᱭ ᱠᱤᱨᱤᱧ ᱟᱫ ᱢᱮ ᱛᱟᱦᱮᱸᱫ? ᱚᱲᱟᱜ ᱨᱮᱜᱮ ᱠᱚ ᱠᱤᱨᱤᱧ ᱟᱠᱟᱫ ᱞᱤᱧᱟ ᱱᱚᱣᱟ ᱫᱚ᱾ ᱟᱨ ᱱᱤᱛᱚᱝ ᱫᱚ ᱞᱩᱛᱩᱨ ᱠᱚ ᱥᱮᱬᱟᱭᱮᱱᱟ ᱥᱮ᱾ ᱱᱚᱣᱟ ᱫᱚ ᱤᱧᱤᱡ ᱡᱩᱫᱤ ᱠᱩᱲᱤ ᱜᱤᱫᱽᱨᱟᱹ ᱦᱩᱭᱩᱜᱼᱟᱭ, ᱟᱡᱟᱜ ᱵᱷᱟᱜᱽ ᱦᱩᱭᱩᱜᱼᱟ᱾ ᱦᱩᱭᱱᱟ? ᱛᱚ, ᱪᱟᱹᱞᱩ ᱟᱠᱟᱱ ᱜᱮᱭᱟ᱾ ᱛᱚ, ᱥᱚᱱᱟ ᱠᱟᱞᱮᱠᱥᱚᱱ ᱠᱚᱫᱚ ᱤᱱᱟᱹᱜ ᱜᱮ ᱛᱟᱵᱚ, ᱱᱮᱜᱼᱮ ᱱᱤᱱᱟᱹᱜ ᱜᱮ᱾ ᱟᱨ ᱟᱫᱷᱟ ᱠᱚᱢᱟ ᱟᱫ ᱪᱟᱵᱟ ᱦᱚᱨᱟ ᱠᱮᱜ ᱟᱹᱧ᱾ ᱟᱫᱚ ᱢᱮᱱᱟᱠᱚ ᱥᱚᱱᱟ ᱟᱫ ᱫᱚ ᱵᱟᱭ ᱵᱮᱥᱟ, ᱟᱫᱚ ᱟᱫ ᱩᱛᱟᱹᱨᱚᱜ ᱠᱷᱟᱱ ᱪᱤᱠᱟᱹᱭᱟ? ᱢᱩᱰᱟᱹ ᱴᱷᱟᱹᱠᱨᱟᱹ ᱟᱹᱛᱩ ᱨᱮ ᱛᱟᱵᱚ ᱫᱤᱥᱚᱢ ᱥᱚᱦᱨᱟᱭ ᱦᱩᱭᱩᱜᱼᱟ, ᱚᱸᱰᱮ ᱯᱟᱜᱽᱨᱟ ᱱᱮᱱᱟᱝ ᱡᱤᱞᱤᱧᱟᱜ ᱥᱚᱱᱟ ᱨᱮᱭᱟᱜ ᱜᱮ ᱟᱫ ᱠᱟᱹᱫᱟᱹᱧ᱾ ᱟᱨ ᱫᱚ ᱛᱤᱥ ᱦᱚᱸ ᱵᱟᱹᱧ ᱪᱟᱞᱟᱜᱼᱟ ᱢᱩᱰᱟᱹ ᱴᱷᱟᱹᱠᱨᱟᱹ ᱥᱚᱦᱨᱟᱭ ᱡᱚᱦᱚᱜ ᱫᱚ᱾ ᱮᱴᱟᱜ ᱫᱤᱱ ᱠᱚᱫᱚᱧ ᱪᱟᱞᱟᱜᱼᱟ, ᱥᱚᱦᱨᱟᱭ ᱵᱷᱤᱲ ᱠᱚᱨᱮ ᱫᱚ ᱵᱟᱹᱧ ᱪᱟᱞᱟᱜᱼᱟ᱾ ᱡᱩᱫᱤ ᱨᱮᱦᱚᱸᱧ ᱪᱟᱞᱟᱜᱼᱟ, 10 ᱴᱟᱠᱟ ᱵᱟᱞᱟ ᱠᱷᱚᱱ ᱰᱷᱮᱨᱟᱜ ᱯᱟᱜᱽᱨᱟ ᱦᱚᱨᱚᱜ ᱟᱛᱮᱫ ᱵᱟᱹᱧ ᱪᱟᱞᱟᱜᱼᱟ᱾ ᱱᱤᱛᱚᱝ ᱫᱚ ᱧᱮᱞᱟ ᱵᱚ ᱪᱮᱫ ᱟᱡ ᱛᱮᱜᱮ ᱧᱩᱨ ᱠᱮᱜᱼᱟ ᱪᱮ ᱠᱚ ᱜᱟᱭᱮᱵ ᱠᱮᱫᱮᱭᱟ ᱯᱟᱪᱮ? ᱤᱱᱟᱹ ᱦᱚᱸ ᱵᱟᱹᱧ ᱴᱷᱤᱠᱟᱹ ᱞᱮᱜᱼᱟ᱾ ᱩᱱᱟᱹᱜ ᱵᱷᱤᱲᱚᱜ ᱛᱚ ᱚᱸᱰᱮ ᱫᱚ᱾ ᱯᱩᱨᱟᱹ ᱵᱷᱤᱲᱚᱜᱼᱟ ᱠᱚ ᱥᱮ᱾ ᱟᱨ ᱱᱤᱛᱚᱝ ᱫᱚ ᱪᱟᱸᱫᱤ ᱠᱟᱞᱮᱠᱥᱚᱱ ᱵᱚ ᱧᱮᱞᱟ, ᱢᱟᱱᱮ ᱱᱟᱦᱟᱜ ᱥᱤᱞᱵᱷᱚᱨ ᱪᱮ ᱪᱮᱫ ᱠᱚ ᱢᱮᱱᱟ? ᱥᱤᱞᱵᱷᱚᱨ ᱫᱚ ᱤᱭᱟᱹ ᱠᱟᱱᱟ, ᱨᱚᱯᱷᱚᱞ ᱢᱩᱨᱩᱠ᱾ ᱵᱟᱝᱟ, ᱥᱤᱞᱵᱷᱚᱨ ᱫᱚ ᱵᱟᱝ, ᱪᱮᱫ ᱜᱚ? ᱟᱫᱚ? ᱚᱱᱟ ᱫᱚ ᱨᱩᱯᱟᱹ ᱜᱮ ᱢᱮᱱᱟ ᱥᱮ? ᱚ, ᱨᱩᱯᱟᱹ᱾ ᱤᱝᱞᱤᱥ ᱛᱮᱫᱚ ᱪᱮᱫ ᱪᱚ? ᱛᱚ, ᱯᱷᱟᱥᱴ ᱨᱮ ᱧᱮᱞᱟᱵᱚ ᱯᱟᱡᱚᱠ᱾ ᱯᱟᱡᱚᱠ, ᱯᱟᱡᱚᱠ᱾ ᱱᱚᱜᱼᱚᱭ ᱛᱟᱨᱟ ᱵᱟᱨᱭᱟ ᱢᱮᱱᱟᱜᱼᱟ ᱛᱟᱵᱚ᱾ ᱱᱚᱜᱼᱚᱭ ᱛᱟᱨᱟ᱾ ᱱᱚᱣᱟ ᱫᱚ ᱰᱟᱺᱜᱩᱣᱟᱹ ᱠᱷᱚᱱ ᱜᱮ ᱛᱟᱦᱮᱸ ᱠᱟᱱᱟ, ᱟᱫᱚ ᱵᱚᱫᱚᱞ ᱠᱮᱜᱼᱟ ᱞᱤᱧ ᱱᱚᱰᱮ ᱦᱮᱡ ᱠᱟᱛᱮ᱾ ᱱᱤᱱᱟᱹᱜ ᱥᱮᱬᱟ ᱜᱮ ᱛᱟᱦᱮᱸ ᱠᱟᱱᱟ, ᱟᱫᱚ ᱮᱴᱟᱜ ᱰᱤᱡᱟᱭᱤᱱ ᱫᱷᱟᱨᱟ ᱛᱟᱦᱮᱸ ᱠᱟᱱᱟ ᱪᱮ ᱵᱟᱝ? ᱱᱚᱜᱼᱚᱭ ᱱᱚᱝᱠᱟᱱ ᱰᱤᱡᱟᱭᱤᱱ ᱨᱮᱱᱟᱜ ᱞᱤᱧ ᱵᱚᱫᱚᱞ ᱟᱠᱟᱜᱼᱟ᱾ ᱟᱫᱚ ᱱᱚᱣᱟ ᱦᱚᱸ ᱢᱟᱨᱮ ᱟᱠᱟᱱᱟ, ᱢᱟᱨᱮ ᱫᱚ᱾ ᱜᱟᱥᱟᱣ ᱥᱟᱯᱷᱟ ᱞᱮᱠᱷᱟᱱ ᱥᱚᱨᱚᱯ ᱠᱚᱛᱮ ᱛᱚᱨᱚᱡ ᱠᱚᱛᱮ ᱱᱟᱜ ᱱᱚᱣᱟ᱾ ᱟᱨ ᱪᱮᱫ ᱞᱮᱠᱟ ᱵᱩᱡᱷᱟᱹᱜ ᱠᱟᱱᱟ ᱰᱤᱡᱟᱭᱤᱱ ᱱᱟᱜ ᱠᱚᱢᱮᱱᱴ ᱠᱟᱛᱮ ᱞᱟᱹᱭ ᱛᱟᱵᱚᱱ ᱯᱮ᱾ ᱱᱚᱜᱼᱚ ᱱᱚᱝᱠᱟ᱾ ᱦᱳᱭ, ᱤᱱᱟᱹᱜ ᱜᱤᱧ ᱫᱮᱠᱷᱟᱣ ᱯᱮᱭᱟ ᱵᱳᱭ᱾ ᱱᱚᱣᱟ ᱫᱚ ᱵᱟᱹᱵᱩ ᱟᱡ ᱵᱟᱵᱟ ᱦᱟᱸᱜ ᱵᱨᱮᱥᱞᱮᱴ, ᱰᱟᱺᱜᱩᱣᱟᱹ ᱵᱮᱲᱟ ᱨᱮᱭᱟᱜ ᱦᱩᱰᱤᱧ ᱦᱩᱰᱤᱧ, ᱱᱤᱛᱚᱜ ᱫᱚ ᱵᱟᱭ ᱦᱩᱭᱩᱜᱼᱟ᱾ ᱛᱟᱨᱯᱚᱨᱮ ᱱᱚᱰᱮ ᱢᱮᱱᱟᱜᱼᱟ, ᱱᱚᱣᱟ ᱠᱚᱫᱚ ᱰᱮᱞᱤ ᱤᱭᱩᱡᱽ ᱯᱟᱡᱚᱠ ᱠᱟᱱᱟ᱾ ᱟᱫᱚ ᱡᱷᱩᱢᱠᱟᱹ ᱠᱚ ᱚᱪᱚᱜ ᱟᱠᱟᱱᱟ, ᱪᱮᱫ ᱠᱚ ᱚᱪᱚᱜ ᱟᱠᱟᱱᱟ, ᱟᱹᱣᱨᱤ ᱱᱟᱦᱟᱜ ᱵᱚ ᱵᱚᱫᱚᱞᱟ᱾ ᱥᱚᱨᱚᱯ ᱵᱟᱭ ᱥᱚᱨᱚᱯᱮᱜᱼᱟ, ᱚᱱᱟᱛᱮ ᱚᱡᱽᱨᱟ ᱧᱚᱜ ᱮᱱᱟ᱾ ᱯᱟᱡᱚᱠ, ᱱᱚᱣᱟ ᱦᱚᱸ ᱵᱨᱮᱥᱞᱮᱴ ᱠᱟᱱᱟ, ᱵᱟᱹᱵᱩ ᱟᱡ ᱵᱟᱵᱟ ᱦᱟᱸᱜ᱾ ᱦᱚᱨᱚᱜ ᱴᱟᱭᱤᱢ ᱵᱟᱭ ᱧᱟᱢᱮᱜᱼᱟ᱾ ᱱᱚᱣᱟ ᱫᱚ ᱫᱟᱹᱭ ᱠᱤᱨᱤᱧ ᱟᱠᱟᱫᱮᱭᱟᱭ ᱤᱭᱟᱹ ᱡᱚᱦᱚᱜ, ᱨᱟᱹᱠᱷᱤ ᱯᱟᱨᱟᱵᱽ ᱡᱚᱦᱚᱜ᱾ ᱟᱨ ᱱᱚᱣᱟ ᱫᱚ ᱛᱚᱯᱟᱜ ᱟᱠᱟᱱᱟ, ᱱᱚᱣᱟ ᱢᱟᱞᱟ ᱫᱚ᱾ ᱱᱚᱣᱟ ᱫᱚ ᱤᱧᱟᱹᱜ ᱢᱟᱞᱟ ᱛᱟᱦᱮᱸ ᱠᱟᱱᱟ, ᱵᱟᱹᱵᱩ ᱟᱡ ᱵᱟᱵᱟ ᱦᱚᱨᱚᱜ ᱞᱮᱜᱼᱟᱭ, ᱛᱚᱯᱟᱜ ᱟᱠᱟᱫᱼᱟᱭ ᱛᱤᱧ᱾ ᱦᱩᱭᱱᱟ᱾ ᱛᱟᱨᱯᱚᱨᱮ ᱟᱨᱦᱚᱸ ᱢᱮᱱᱟᱜ ᱜᱮᱭᱟ᱾ ᱱᱚᱣᱟ ᱫᱚ ᱤᱧᱟᱹᱜ ᱠᱟᱱᱟ, ᱛᱤ ᱨᱮᱭᱟᱝ ᱵᱟᱹᱡᱩ᱾ ᱱᱚᱰᱮ ᱡᱟᱦᱟᱸ ᱞᱟᱜᱟᱣ ᱟᱠᱚ, ᱚᱱᱟ ᱠᱟᱱᱟ᱾ ᱱᱚᱜᱼᱚᱭ ᱱᱚᱝᱠᱟ ᱰᱤᱡᱟᱭᱤᱱ᱾ ᱫᱮᱠᱷᱟᱣ ᱧᱚᱜ ᱢᱮ ᱜᱚ᱾ ᱞᱟᱸᱜᱟᱭᱮᱱᱟᱢ? ᱟᱨ ᱱᱚᱣᱟ ᱫᱚ ᱵᱟᱹᱵᱩ ᱟᱡ ᱵᱟᱵᱟᱣᱟᱜ ᱠᱟᱱᱟ, ᱨᱩᱯᱟᱹ ᱨᱮᱭᱟᱜ ᱢᱟᱞᱟ᱾ ᱱᱚᱣᱟ ᱫᱚ ᱱᱟᱹᱭᱦᱟᱹᱨ ᱨᱮᱠᱚ ᱮᱢᱟᱫᱮ ᱛᱟᱦᱮᱱ ᱵᱟᱹᱵᱩᱣᱟᱜ ᱪᱷᱟᱹᱴᱭᱟᱹᱨ ᱡᱚᱦᱚᱜ᱾ ᱟᱨ ᱱᱚᱣᱟ ᱫᱚ ᱤᱧᱟᱹᱜ ᱡᱟᱸᱜᱟ ᱨᱮᱱᱟᱝ ᱢᱩᱫᱟᱹᱢ᱾ ᱱᱟᱣᱟ ᱱᱟᱣᱟ ᱵᱟᱯᱞᱟ ᱡᱚᱦᱚᱜ ᱠᱚ ᱠᱤᱨᱤᱧ ᱟᱹᱫᱤᱧ ᱛᱟᱦᱮᱱᱟ᱾ ᱟᱨ ᱱᱚᱣᱟ ᱫᱚ ᱚᱠᱚᱭᱟᱜ ᱢᱟᱞᱟ ᱠᱟᱱᱟ? ᱟᱪᱪᱷᱟ᱾ ᱟᱢᱟᱜ ᱢᱟᱞᱟ᱾ ᱟᱢᱟᱜ ᱦᱚᱸᱧ ᱛᱚᱯᱟᱜ ᱠᱟᱜᱼᱟ, ᱤᱧᱟᱹᱜ ᱦᱚᱸᱧ ᱛᱚᱯᱟᱜ ᱟᱠᱟᱜᱼᱟ᱾ ᱱᱮᱛᱟᱨ ᱦᱚᱴᱚᱜ ᱤᱭᱟᱹ ᱜᱤᱧ ᱵᱩᱡᱷᱟᱹᱣᱟ, ᱜᱮᱫᱚᱜ ᱞᱮᱠᱟ, ᱚᱱᱟᱛᱮ ᱡᱟᱹᱥᱛᱤ ᱵᱟᱹᱧ ᱦᱚᱨᱚᱜ ᱵᱟᱲᱟᱭᱟ᱾ ᱫᱚ ᱵᱟᱹᱵᱩᱣᱟᱜ ᱪᱮᱫ ᱠᱚ ᱢᱮᱱᱟ ᱠᱚ? ᱠᱷᱚᱲᱩ᱾ ᱠᱷᱚᱲᱩ ᱠᱟᱱᱟ, ᱨᱩᱯᱟᱹ ᱨᱮᱭᱟᱜ ᱜᱮ᱾ ᱪᱟᱵᱟᱭᱮᱱᱟ ᱪᱮ ᱵᱷᱳᱨ ᱛᱟᱵᱚ? ᱤᱱᱟᱹᱜ ᱜᱮ ᱨᱮᱸᱜᱮᱡ ᱦᱚᱲᱟᱜ ᱫᱚ ᱟᱨ ᱛᱤᱱᱟᱹᱜ᱾ ᱛᱟᱨᱯᱚᱨᱮ ᱱᱚᱜᱼᱚᱭ ᱛᱟᱨᱟ ᱵᱟᱹᱵᱩᱣᱟᱜ ᱪᱷᱟᱹᱴᱭᱟᱹᱨ ᱡᱚᱠᱷᱟ ᱟᱹᱜᱩ ᱟᱠᱟᱫ ᱞᱮᱭᱟ ᱠᱚ ᱛᱟᱦᱮᱱᱚᱜ ᱢᱟᱞᱟ ᱨᱩᱯᱟᱹ ᱨᱮᱭᱟᱜ᱾ ᱟᱨᱦᱚᱸ ᱛᱟᱦᱮᱸ ᱠᱟᱱ ᱜᱮᱭᱟ, ᱯᱮᱭᱟ ᱯᱩᱱᱭᱟᱹ ᱛᱟᱦᱮᱸ ᱠᱟᱱ ᱜᱮᱭᱟ᱾ ᱛᱚ ᱚᱱᱟ ᱠᱚ ᱠᱟᱹᱡ ᱤᱧ ᱤᱭᱟᱹ ᱦᱟᱛᱟᱲ ᱠᱟᱜᱼᱟ᱾ ᱠᱷᱟᱢ ᱠᱷᱚᱢ ᱠᱷᱟᱨᱪᱟ ᱦᱟᱛᱟᱲ ᱠᱟᱜ ᱟᱹᱧ, ᱟᱹᱣᱨᱤᱧ ᱠᱤᱨᱤᱧ ᱨᱩᱣᱟᱹᱲᱟᱭᱟ ᱱᱟᱦᱟᱜ᱾ ᱟᱨ ᱱᱚᱣᱟ ᱫᱚ ᱡᱟᱸᱜᱟ ᱨᱮᱭᱟᱜ ᱢᱩᱫᱟᱹᱢ ᱜᱮ᱾ ᱪᱟᱵᱟᱭᱮᱱᱟ ᱪᱮ? ᱪᱟᱵᱟᱭᱮᱱᱟ᱾ ᱟᱨ ᱱᱚᱣᱟ ᱢᱤᱫᱴᱟᱝ ᱯᱟᱜᱽᱨᱟ ᱨᱟᱹᱯᱩᱫ ᱟᱠᱟᱫ ᱟᱹᱧ, ᱱᱚᱣᱟ ᱵᱚᱫᱚᱞ ᱞᱟᱹᱜᱤᱫ ᱴᱟᱠᱟ ᱵᱟᱭ ᱠᱩᱲᱟᱹᱜ ᱠᱟᱱᱟ᱾ ᱟᱨ ᱤᱱᱟᱹᱜ ᱜᱮ᱾ ᱨᱮᱸᱜᱮᱡ ᱦᱚᱲᱟᱜ ᱫᱚ ᱦᱳᱭ ᱤᱱᱟᱹᱜ ᱜᱮ᱾ ᱦᱚᱨᱚᱜ ᱟᱠᱟᱫ ᱟᱹᱧ ᱢᱤᱫᱴᱟᱝ ᱢᱟᱞᱟ᱾ ᱯᱚᱫᱚᱠᱚ᱾ ᱱᱚᱣᱟ ᱫᱚ ᱟᱭᱳᱭ ᱠᱤᱨᱤᱧ ᱟᱠᱟᱫ ᱫᱤᱧᱟ, ᱤᱧ ᱟᱭᱳ᱾ ᱡᱟᱱᱟᱢ ᱟᱭᱳ᱾ ᱟᱨ ᱡᱟᱸᱜᱟ ᱥᱮᱫ ᱫᱮᱠᱷᱟᱣ ᱧᱚᱜ ᱢᱮ᱾ ᱱᱚᱜᱼᱚᱭ ᱛᱚᱨᱟ ᱰᱮᱞᱤ ᱤᱭᱩᱡᱽ ᱯᱟᱸᱡᱚᱠ ᱢᱤᱫᱴᱟᱝ ᱢᱮᱱᱟᱜᱼᱟ᱾ ᱱᱚᱣᱟ ᱦᱚᱸ ᱥᱚᱨᱚᱯ ᱛᱮ ᱛᱚᱨᱚᱡ ᱛᱮ ᱵᱟᱭ ᱜᱷᱟᱥᱟᱣᱟ, ᱦᱮᱸᱫᱮ ᱪᱟᱵᱟᱜ ᱠᱟᱱᱟ᱾ ᱤᱱᱟᱹᱜ ᱜᱮ ᱫᱮᱠᱷᱟᱣ ᱢᱮ, ᱡᱟᱸᱜᱟ ᱠᱚᱫᱚ ᱦᱩᱭᱱᱟ ᱛᱟᱵᱚ᱾ ᱱᱚᱣᱟ ᱠᱚ ᱫᱮᱠᱷᱟᱣ ᱧᱚᱜ ᱢᱮ᱾ ᱢᱤᱫ ᱯᱩᱸᱡᱤ᱾ ᱟᱨ ᱪᱮᱫ ᱤᱧ ᱢᱮᱱᱟ ᱵᱟᱪᱮ? ᱪᱷᱤ, ᱵᱷᱤᱰᱤᱭᱳ ᱵᱮᱱᱟᱣᱮᱫᱼᱟ ᱥᱮ ᱪᱮᱫ ᱤᱧ ᱢᱮᱱᱟ ᱵᱟᱪᱮ? ᱦᱳᱭ ᱜᱚ, ᱚᱲᱟᱜ ᱜᱮᱥᱮ ᱢᱟᱨᱟᱝ, ᱥᱟᱢᱟᱱ ᱫᱚ ᱛᱟᱞᱮ ᱠᱚᱢ ᱜᱮᱭᱟ᱾ ᱦᱳᱭ, ᱚᱲᱟᱜ ᱫᱚ ᱛᱟᱞᱮ ᱢᱟᱨᱟᱝ ᱜᱮᱭᱟ, ᱡᱟᱦᱟᱡᱽ ᱞᱮᱠᱟ ᱜᱮᱭᱟ᱾ ᱟᱫᱚ ᱥᱟᱢᱟᱱ ᱠᱚᱫᱚ ᱛᱟᱞᱮ ᱱᱮᱜᱼᱮ ᱱᱤᱱᱟᱹᱜ ᱜᱮ, ᱡᱟᱦᱟᱸ ᱛᱤᱱᱟᱹᱜ ᱢᱮᱱᱟᱜᱼᱟ ᱱᱤᱱᱟᱹᱜ ᱜᱮ᱾ ᱚᱲᱟᱜ ᱵᱮᱱᱟᱣ ᱨᱮᱜᱮ ᱞᱮ ᱪᱟᱵᱟ ᱠᱟᱜ ᱠᱟᱱᱟ, ᱟᱪᱪᱷᱟ᱾ ᱦᱳᱭ, ᱚᱲᱟᱜ ᱵᱮᱱᱟᱣ ᱠᱚᱨᱮ ᱜᱮᱞᱮ ᱪᱟᱵᱟ ᱠᱟᱜ ᱠᱟᱱᱟ᱾ ᱟᱨ ᱥᱚᱱᱟ ᱵᱟᱱᱟ ᱫᱚᱢ ᱪᱤᱠᱟᱹᱭᱟ ᱛᱟᱵᱚ? ᱛᱮᱦᱮᱧ ᱢᱮᱱᱟᱜ ᱢᱟ, ᱜᱟᱯᱟ ᱵᱟᱹᱱᱩᱜ ᱵᱚᱱᱟ᱾ ᱟᱨ ᱚᱲᱟᱜ ᱫᱩᱣᱟᱹᱨ ᱨᱮ ᱚᱴᱚ ᱠᱟᱜ ᱠᱷᱟᱱ ᱵᱚ ᱟᱵᱚᱨᱮᱱ ᱯᱚᱨᱮ ᱯᱚᱨᱮ ᱨᱮᱱ ᱠᱚᱠᱚ ᱛᱟᱦᱮᱱᱟ, ᱩᱭᱦᱟᱹᱨ ᱟᱠᱚ, ᱵᱟᱝᱟ ᱱᱚᱣᱟ ᱫᱚ ᱜᱚᱲᱚᱢ ᱦᱟᱲᱟᱢ ᱛᱟᱹᱠᱤᱱ ᱠᱤᱱ ᱵᱮᱱᱟᱣ ᱦᱚᱴᱚ ᱞᱮᱫᱼᱟ, ᱵᱟᱝᱟ ᱱᱚᱣᱟ ᱫᱚ ᱟᱭᱳ ᱛᱟᱹᱠᱤᱱ ᱠᱤᱱ ᱵᱮᱱᱟᱣ ᱦᱚᱴᱚ ᱞᱮᱫᱼᱟ, ᱵᱟᱝᱟ ᱱᱚᱣᱟ ᱫᱚ ᱫᱟᱫᱟ ᱟᱨ ᱫᱟᱫᱟ ᱦᱟᱲᱟᱢ ᱛᱟᱹᱠᱤᱱ ᱠᱤᱱ ᱵᱮᱱᱟᱣ ᱦᱚᱴᱚ ᱞᱮᱫᱼᱟ᱾ ᱟᱨ ᱥᱚᱱᱟ ᱪᱟᱸᱫᱤ ᱠᱚᱦᱚᱸ ᱠᱚ ᱵᱟᱹᱦᱩ ᱠᱩᱲᱤ ᱫᱚᱠᱚ ᱩᱭᱦᱟᱹᱨᱟ, ᱱᱚᱣᱟ ᱫᱚ ᱤᱧ ᱵᱩᱰᱷᱤ ᱟᱭᱳᱣᱟᱜ ᱛᱟᱦᱮᱸ ᱠᱟᱱᱟ᱾ ᱡᱚᱛᱚᱣᱟᱜ ᱥᱟᱢᱟᱱ ᱫᱚ ᱛᱟᱵᱚ ᱫᱚᱨᱠᱟᱨ ᱜᱮ, ᱚᱲᱟᱜ ᱫᱩᱣᱟᱹᱨ ᱦᱚᱸ ᱫᱚᱨᱠᱟᱨ ᱜᱮ, ᱥᱟᱢᱟᱱ ᱠᱚᱦᱚᱸ ᱫᱚᱨᱠᱟᱨ ᱜᱮ᱾ ᱛᱚ ᱱᱚᱜᱼᱚᱭ ᱱᱚᱝᱠᱟ ᱱᱟᱦᱟᱜ ᱤᱧᱟᱹᱜ ᱡᱩᱭᱮᱞᱟᱨᱤ ᱠᱟᱞᱮᱠᱥᱚᱱ ᱠᱚᱫᱚ᱾ ᱟᱨ ᱡᱟᱦᱟᱱᱟᱜ ᱰᱮᱞᱤ ᱤᱭᱩᱡᱟᱜ ᱠᱚᱫᱚ ᱱᱟᱦᱟᱜ ᱵᱟᱹᱧ ᱫᱮᱠᱷᱟᱣ ᱟᱯᱮ ᱠᱟᱱᱟ, ᱚᱱᱟ ᱠᱚᱫᱚ ᱢᱮᱱᱟᱜ ᱜᱮᱭᱟ᱾ ᱚᱱᱟ ᱠᱚᱫᱚ ᱱᱟᱦᱟᱜ ᱵᱟᱹᱧ ᱫᱮᱠᱷᱟᱣ 50 ᱴᱟᱠᱟ, 20 ᱴᱟᱠᱟ ᱵᱟᱞᱟ ᱵᱟᱪᱮ? ᱦᱳᱭ᱾ ᱟᱨ ᱞᱩᱛᱩᱨ ᱠᱚ ᱛᱟᱵᱚ ᱦᱟᱹᱥᱩᱧ ᱤᱫᱤ ᱛᱮ ᱱᱟᱦᱟᱜ ᱚᱱᱟ ᱴᱷᱤᱯᱤ ᱵᱟᱞᱟ ᱥᱚᱱᱟ ᱨᱮᱭᱟᱜ ᱠᱚ ᱢᱮᱱᱟᱜ ᱜᱮᱭᱟ, ᱚᱱᱟ ᱠᱚ ᱵᱟᱹᱧ ᱦᱚᱨᱚᱜᱮᱜᱼᱟ᱾ ᱱᱚᱜᱼᱚᱭ ᱱᱚᱝᱠᱟ ᱥᱚᱥᱛᱟ ᱜᱤᱫᱽᱨᱟᱹ ᱯᱟᱠᱲᱟ ᱞᱮᱠᱟᱱᱟᱜ ᱦᱚᱨᱚᱜ ᱦᱩᱭ ᱟᱠᱟᱱᱟ᱾ ᱟᱨ ᱥᱚᱠᱛᱚ ᱵᱤᱞᱤ ᱩᱛᱟᱹᱨᱚᱜᱼᱟ ᱞᱩᱛᱩᱨ᱾ ᱵᱟᱭ ᱥᱟᱦᱟᱣᱮᱜᱼᱟ ᱥᱚᱱᱟ ᱛᱟᱵᱚᱱ, ᱮᱠᱨᱮ ᱦᱩᱭᱩᱜ ᱠᱟᱱᱟ ᱟᱨ ᱥᱚᱱᱟ ᱥᱚᱱᱟᱜ ᱟᱭ᱾ ᱟᱫᱚ ᱠᱩᱲᱤ ᱫᱚ ᱛᱟᱵᱚ ᱥᱚᱱᱟ ᱫᱚ ᱛᱤᱥ ᱦᱚᱸ ᱵᱟᱠᱚ ᱥᱟᱴᱟᱜᱼᱟ᱾ ᱵᱟᱠᱚ ᱥᱟᱴᱟᱜᱼᱟ᱾ ᱥᱚᱱᱟ ᱛᱮᱫᱚ ᱵᱟᱠᱚ ᱥᱟᱴᱟᱜᱼᱟ, ᱥᱟᱹᱲᱤ ᱥᱟᱭᱟ ᱛᱮᱦᱚᱸ ᱵᱟᱠᱚ ᱥᱟᱴᱟᱜᱼᱟ᱾ ᱡᱟᱦᱟᱸ ᱛᱤᱱᱟᱹᱜ ᱮᱢ ᱠᱤᱨᱤᱧᱟ, ᱞᱮ ᱠᱤᱨᱤᱧᱟ ᱞᱮ ᱨᱮᱦᱚᱸ ᱯᱮ, ᱥᱟᱹᱲᱤ ᱛᱮᱫᱚ ᱵᱟᱞᱮ ᱥᱟᱴᱟᱜᱼᱟ, ᱥᱚᱱᱟ ᱪᱟᱸᱫᱤ ᱛᱮᱦᱚᱸ ᱵᱟᱞᱮ ᱥᱟᱴᱟᱜᱼᱟ᱾ ᱚᱱᱟ ᱫᱚ ᱠᱩᱲᱤᱭᱟᱜ ᱢᱤᱫᱴᱟᱝ ᱵᱮᱢᱟᱨ ᱠᱟᱱᱟ᱾ ᱦᱳᱭ᱾ ᱥᱮᱫᱟᱭ ᱠᱷᱚᱱ ᱦᱮᱡ ᱟᱹᱜᱩ ᱟᱠᱟᱱᱟ᱾ ᱟᱨ ᱱᱚᱣᱟ ᱵᱷᱤᱰᱤᱭᱳ ᱫᱚ ᱛᱟᱵᱚ ᱠᱚᱲᱟ ᱫᱚ ᱱᱟᱦᱟᱜ ᱧᱮᱧᱮᱞ ᱱᱟᱦᱟᱜ ᱯᱮ ᱵᱳᱨᱤᱝᱚᱜᱼᱟ, ᱪᱮᱫᱟᱜ ᱪᱮ ᱱᱚᱣᱟ ᱫᱚ ᱠᱩᱲᱤ ᱢᱮᱴᱟᱨ ᱠᱟᱱᱟ, ᱥᱟᱡᱟᱣ ᱵᱟᱡᱟᱣ ᱠᱚᱫᱚ᱾ ᱟᱫᱚ ᱮᱱᱛᱮ ᱨᱮᱦᱚᱸ ᱦᱟᱱᱟ ᱱᱟᱣᱟ ᱟᱞᱚᱯᱮ ᱠᱚᱢᱮᱱᱴᱟ ᱵᱟᱪᱮ? ᱦᱳᱭ, ᱦᱟᱱᱟ ᱱᱟᱣᱟ ᱟᱞᱚᱯᱮ ᱠᱚᱢᱮᱱᱴᱟ ᱡᱮ ᱱᱤᱱᱟᱹᱜ ᱛᱟᱭ ᱥᱚᱱᱟ ᱪᱟᱸᱫᱤ ᱢᱮᱱᱟᱜᱼᱟ, ᱫᱮᱠᱷᱟᱣ ᱵᱟᱲᱟᱭᱮᱫᱼᱟ, ᱦᱟᱱᱠᱟ ᱵᱟᱲᱟᱭᱮᱫᱼᱟ᱾ ᱱᱚᱣᱟ ᱫᱚ ᱛᱟᱵᱚ ᱤᱧ ᱨᱮᱱ ᱥᱟᱵᱥᱠᱨᱟᱭᱵᱟᱨ ᱵᱟᱝ ᱟᱨ ᱵᱟᱝ ᱧᱮᱧᱮᱞᱤᱭᱟᱹ ᱠᱚ ᱱᱟᱦᱟᱜ ᱠᱚ ᱰᱤᱢᱟᱱᱰ ᱠᱮᱫ ᱤᱫᱤ ᱛᱮ ᱱᱟᱦᱟᱜ ᱱᱚᱣᱟ ᱵᱷᱤᱰᱤᱭᱳ ᱫᱚᱧ ᱠᱚᱨᱟᱣ ᱠᱮᱫᱼᱟ᱾ ᱛᱚ ᱡᱟᱦᱟᱸᱭ ᱠᱚ ᱵᱟᱹᱲᱤᱡ ᱯᱮ ᱢᱚᱱᱮᱭᱟ, ᱩᱱᱠᱩᱣᱟᱜ ᱢᱚᱱᱮ ᱢᱟ ᱵᱟᱹᱧ ᱵᱚᱫᱚᱞ ᱫᱟᱲᱮᱭᱟᱜᱼᱟ᱾ ᱛᱚ ᱱᱚᱣᱟ ᱫᱚ ᱟᱯᱮ ᱠᱚ ᱢᱮᱱ ᱞᱮᱫᱼᱟ ᱠᱚ, ᱚᱱᱟ ᱠᱷᱟᱹᱛᱤᱨ ᱜᱮ ᱱᱚᱣᱟ ᱵᱷᱤᱰᱤᱭᱳ ᱫᱚ ᱵᱮᱱᱟᱣ ᱠᱮᱫᱼᱟ᱾ ᱛᱚ ᱱᱚᱜᱼᱚᱭ ᱱᱚᱝᱠᱟ ᱱᱤᱭᱟᱹ ᱧᱮᱞ ᱛᱮᱜᱮ, ᱱᱤᱭᱟᱹ ᱧᱮᱞ ᱠᱟᱛᱮ ᱯᱮ ᱴᱷᱤᱠᱟᱹ ᱫᱟᱲᱮᱭᱟᱜ ᱠᱟᱱᱟ ᱛᱤᱱᱟᱹᱜ ᱦᱟᱢᱟᱞ ᱦᱚᱲ ᱠᱟᱱᱟ ᱵᱚ ᱵᱟᱪᱮ᱾ ᱦᱳᱭ, ᱱᱤᱭᱟᱹ ᱠᱚ ᱧᱮᱞ ᱟᱛᱮᱱ ᱜᱮ ᱴᱷᱤᱠᱟᱹᱭ ᱢᱟ ᱛᱟᱵᱚ ᱛᱤᱱᱟᱹᱜ ᱠᱚᱢᱡᱩᱨᱤ ᱪᱮ ᱛᱤᱱᱟᱹᱜ ᱠᱮᱴᱮᱡ ᱦᱚᱲ ᱠᱟᱱᱟ ᱵᱚ, ᱡᱟᱹᱥᱛᱤ ᱫᱚ ᱵᱟᱹᱱᱩᱜᱼᱟ᱾ ᱟᱨ ᱱᱤᱭᱟᱹ ᱱᱤᱱᱟᱹᱜ ᱢᱮᱱᱟᱜᱼᱟ, ᱱᱤᱱᱟᱹᱜ ᱨᱮᱜᱮ ᱤᱧ ᱫᱚ ᱟᱹᱰᱤ ᱠᱩᱥᱤ᱾ ᱟᱨ ᱛᱚᱵᱮ ᱛᱮᱦᱮᱧ ᱠᱷᱚᱱ ᱫᱚ ᱵᱟᱹᱧ ᱠᱤᱨᱤᱧᱟ ᱛᱟᱵᱚ᱾ ᱠᱤᱨᱤᱧᱟᱹᱧ ᱢᱮ᱾ ᱪᱮᱞᱮ? ᱧᱮᱞ ᱠᱮᱫᱮᱭᱟ ᱯᱮ? ᱤᱧ ᱮᱱᱟᱱ ᱨᱮ ᱢᱮᱛᱟᱫ ᱢᱮᱭᱟ ᱠᱩᱲᱤ ᱵᱟᱠᱚ ᱥᱟᱰᱟᱜᱼᱟ᱾ ᱟᱨ ᱢᱮᱫ ᱫᱚ ᱱᱤᱱᱟᱹᱜ ᱠᱷᱟᱱ ᱜᱮ ᱥᱟᱱᱛᱤ᱾ ᱦᱳᱭ, ᱟᱫᱚ ᱠᱩᱲᱟᱹᱜ ᱠᱷᱟᱱ ᱠᱤᱨᱤᱧᱟᱹᱧ ᱢᱮ, ᱟᱨ ᱵᱟᱝᱠᱷᱟᱱ ᱫᱚ ᱵᱟᱝ ᱜᱮ᱾ ᱳᱠᱮ᱾ ᱦᱮᱸ ᱪᱮ? ᱦᱳᱭ ᱛᱚ᱾ ᱟᱨ ᱡᱟᱦᱟᱸ ᱛᱤᱱᱟᱹᱜ ᱜᱮ ᱛᱟᱵᱚ ᱠᱩᱲᱤ ᱯᱩᱭᱦᱤᱱ ᱠᱚ ᱢᱮᱱᱟᱜ ᱵᱚᱱᱟ, ᱳᱭ ᱦᱚᱨᱚᱜ ᱢᱟ ᱥᱟᱱᱟ ᱜᱮᱭᱟ, ᱡᱚᱛᱚ ᱦᱚᱲ ᱦᱚᱸ ᱦᱚᱨᱚᱜ ᱵᱟᱵᱚ ᱫᱟᱲᱮᱭᱟᱜᱼᱟ ᱯᱩᱭᱥᱟᱹ ᱴᱟᱠᱟ ᱚᱵᱷᱟᱵ ᱤᱫᱤ ᱛᱮ᱾ ᱡᱚ ᱨᱮᱴ ᱱᱤᱛᱚᱜ᱾ ᱟᱨ ᱥᱚᱱᱟ ᱪᱟᱸᱫᱤ ᱠᱚ ᱛᱟᱵᱚ ᱯᱩᱨᱟᱹ ᱨᱮᱴ ᱟᱠᱟᱱᱟ, ᱚᱱᱟᱛᱮ ᱱᱤᱛᱚᱝ ᱫᱚ ᱛᱷᱤᱨ ᱫᱷᱟᱨᱟ ᱟᱠᱟᱱᱟᱹᱧ, ᱵᱟᱠᱷᱟᱱ ᱠᱷᱮᱸᱫᱮᱨ ᱠᱷᱮᱸᱫᱮᱨ ᱠᱷᱮᱸᱫᱮᱨ᱾ ᱦᱩᱰᱤᱧ ᱦᱩᱰᱤᱧ ᱯᱟᱜᱽᱨᱟ ᱠᱤᱨᱤᱧ ᱠᱮᱫᱟ 10 ᱠᱷᱚᱱ ᱪᱮᱛᱟᱱ᱾ ᱥᱮ ᱴᱷᱟᱹᱣᱠᱟᱹ ᱜᱮᱭᱟᱢ᱾ ᱯᱟᱡᱚᱠ 3 ᱠᱷᱚᱱ ᱪᱮᱛᱟᱱ᱾ ᱟᱨ ᱵᱟᱹᱵᱩ ᱪᱤᱞᱤ ᱧᱮᱞ ᱠᱮᱫᱮᱭᱟ? ᱪᱤᱞᱤ ᱵᱟᱢ ᱧᱮᱞ ᱠᱮᱫᱮᱭᱟ? ᱦᱟᱹᱛᱤ᱾ ᱚᱠᱟ ᱥᱮᱫ ᱨᱮ? ᱵᱮᱲᱟ ᱨᱮ᱾ ᱚᱠᱟ ᱥᱮᱫ ᱨᱮ? ᱚᱠᱟ ᱥᱮᱫ ᱨᱮᱢ ᱧᱮᱞ ᱠᱮᱫᱮᱭᱟ? ᱛᱤᱱᱟᱹᱜ ᱢᱟᱨᱟᱝ ᱟᱭ? ᱛᱤᱱᱟᱹᱜ ᱢᱟᱨᱟᱝ ᱟᱭ? ᱦᱮᱸ? ᱛᱤᱱᱟᱹᱜ ᱴᱤ ᱟᱠᱚ? ᱚ ᱦᱚᱸ, ᱟᱴᱴᱤ ᱟᱠᱚ? ᱦᱳᱭ, ᱫᱩ ᱞᱟᱜᱟ ᱦᱚᱴᱚ ᱠᱟᱠᱚ ᱢᱮ, ᱦᱳᱭ᱾ ᱫᱟᱹᱲ ᱠᱮᱜᱼᱟᱭ ᱛᱚ᱾ ᱦᱳᱭ ᱛᱟᱵᱚ, ᱱᱚᱣᱟ ᱵᱷᱤᱰᱤᱭᱳ ᱫᱚ ᱱᱚᱝᱠᱟ ᱜᱮ᱾ ᱱᱚᱣᱟ ᱫᱚ ᱥᱯᱮᱥᱟᱞ ᱱᱟᱦᱟᱜ ᱛᱟᱦᱮᱸ ᱠᱟᱱᱟ ᱡᱩᱭᱮᱞᱟᱨᱤ ᱠᱟᱞᱮᱠᱥᱚᱱ ᱵᱷᱤᱰᱤᱭᱳ, ᱡᱟᱦᱟᱸ ᱯᱮ ᱰᱤᱢᱟᱱᱰ ᱞᱮᱜᱼᱟ, ᱚᱱᱟ ᱠᱷᱟᱹᱛᱤᱨ ᱤᱧ ᱫᱮᱠᱷᱟᱣᱟᱫ ᱯᱮᱭᱟ ᱛᱟᱵᱚ᱾ ᱟᱨ ᱠᱚᱲᱟ ᱵᱚᱭᱦᱟ ᱠᱚ ᱟᱞᱚᱯᱮ ᱟᱹᱲᱤᱥᱚᱜᱼᱟ, ᱱᱚᱜᱼᱚᱭ ᱱᱚᱝᱠᱟ ᱠᱩᱲᱤ ᱵᱚᱭᱦᱤᱱᱟᱜ ᱵᱮᱯᱟᱨ ᱢᱟ᱾ ᱤᱧᱟᱹᱜ ᱫᱚ ᱱᱚᱣᱟ ᱱᱚᱝᱠᱟᱱ ᱥᱟᱹᱲᱤ ᱢᱮᱱᱟᱜᱼᱟ, ᱤᱧᱟᱹᱜ ᱫᱚ ᱱᱚᱣᱟ ᱠᱟᱱᱟᱜ ᱯᱟᱜᱽᱨᱟ ᱢᱮᱱᱟᱜᱼᱟ, ᱱᱚᱝᱠᱟᱱᱟᱜ ᱪᱩᱲᱤ ᱢᱮᱱᱟᱜᱼᱟ, ᱚᱱᱟ ᱫᱚ ᱛᱟᱵᱚ ᱠᱩᱲᱤ ᱠᱚᱣᱟᱜ ᱢᱮᱱᱟᱜ ᱜᱮᱭᱟ ᱚᱱᱟ ᱫᱚ᱾ ᱟᱨ ᱫᱩᱠ ᱨᱮᱱᱟᱜ ᱠᱟᱛᱷᱟ ᱫᱚ ᱛᱟᱵᱚ, ᱫᱩᱠ ᱨᱮᱱᱟᱜ ᱪᱮ ᱨᱟᱹᱥᱠᱟᱹ ᱨᱮᱱᱟᱜ, ᱚᱱᱟ ᱢᱟ ᱵᱟᱹᱧ ᱢᱮᱱ ᱫᱟᱲᱮᱭᱟᱜᱼᱟ᱾ ᱟᱫᱚ ᱵᱟᱯᱞᱟ ᱠᱟᱛᱮᱫ ᱢᱟ ᱵᱟᱠᱚ ᱟᱹᱜᱩ ᱟᱠᱟᱫᱤᱧᱟ, ᱚᱱᱟᱛᱮ ᱛᱟᱵᱚ ᱠᱚᱢ ᱫᱷᱟᱨᱟ ᱜᱮᱭᱟ ᱥᱚᱱᱟ ᱪᱟᱸᱫᱤ ᱠᱚᱫᱚ᱾ ᱟᱫᱚ ᱵᱟᱯᱞᱟ ᱠᱟᱛᱮᱫ ᱦᱩᱱᱟᱹᱝ ᱠᱚ ᱟᱹᱜᱩ ᱠᱤᱫᱤᱧ ᱠᱷᱟᱱ ᱦᱩᱱᱟᱹᱝ ᱟᱨ ᱠᱟᱹᱡ ᱜᱚᱜ ᱟᱛᱮᱫ ᱦᱮᱡ ᱠᱚᱜᱼᱟ᱾ ᱜᱚᱜ ᱟᱛᱮᱫ ᱫᱚ ᱵᱟᱝᱟ, ᱱᱚᱰᱮ ᱦᱩᱱᱟᱹᱝ ᱫᱤᱯᱤᱞ ᱟᱛᱮᱫ ᱮᱢ ᱦᱮᱡ ᱠᱚᱜᱼᱟ᱾ ᱦᱩᱱᱟᱹᱝ ᱵᱟᱠᱚ ᱮᱢ ᱠᱟᱫᱤᱧᱟ᱾ ᱦᱳᱭ, ᱟᱫᱚ ᱱᱤᱝᱠᱟᱹ, ᱦᱳᱭ, ᱱᱚᱝᱠᱟ ᱜᱮᱞᱮ ᱵᱟᱯᱞᱟ ᱟᱠᱟᱱᱟ ᱢᱟᱹᱡᱷᱤ ᱢᱚᱬᱮ ᱦᱚᱲ ᱥᱟᱢᱱᱟ ᱠᱷᱚᱱ ᱜᱮ᱾ ᱮᱱᱛᱮ ᱨᱮᱦᱚᱸ, ᱫᱤᱠᱩ ᱞᱚᱠᱰᱟᱣᱩᱱ ᱡᱚᱠᱷᱚᱱ ᱢᱟ ᱵᱟᱲᱟᱭ ᱜᱮᱭᱟ ᱯᱮ, ᱚᱱᱟ ᱠᱩᱢᱵᱽᱲᱩ ᱵᱟᱯᱞᱟ, ᱫᱟᱞ᱾ 2020 ᱨᱮᱭᱟᱜ ᱥᱤᱪᱩᱭᱮᱥᱚᱱ ᱪᱮᱫ ᱞᱮᱠᱟ ᱛᱟᱦᱮᱸ ᱠᱟᱱᱟ ᱩᱱ ᱡᱚᱦᱚᱜ ᱵᱟᱯᱞᱟ ᱦᱩᱭ ᱡᱟᱦᱟᱸᱭ ᱠᱚᱯᱮ ᱵᱟᱯᱞᱟ ᱟᱠᱟᱱᱟ, ᱩᱱᱠᱩ ᱱᱟᱜ ᱯᱮ ᱵᱟᱲᱟᱭᱟ᱾ ᱪᱮᱫ ᱪᱤᱠᱟ ᱞᱮᱱᱟ ᱩᱱ ᱡᱚᱦᱚᱜᱟᱜ ᱥᱤᱪᱩᱭᱮᱥᱚᱱ, ᱚᱱᱟ ᱠᱷᱟᱹᱛᱤᱨ ᱛᱟᱵᱚ᱾ ᱟᱨ ᱚᱲᱟᱜ ᱠᱷᱚᱱ ᱵᱟᱯᱞᱟ ᱠᱚᱜ ᱠᱷᱟᱱ ᱦᱩᱱᱟᱹᱝ ᱠᱤᱪᱷᱤ ᱨᱮᱦᱚᱸ ᱟᱨ ᱠᱟᱹᱡ ᱮᱠᱥᱴᱨᱟ ᱧᱚᱜ ᱠᱚᱜᱼᱟ᱾ ᱟᱫᱚ ᱴᱷᱤᱠ ᱜᱮᱭᱟ, ᱡᱟᱦᱟᱸ ᱛᱤᱱᱟᱹᱜ ᱢᱮᱱᱟᱜᱼᱟ ᱛᱟᱵᱚ ᱤᱱᱟᱹᱜ ᱨᱮᱜᱮ ᱥᱟᱱᱛᱤ᱾ ᱛᱚ ᱴᱷᱤᱠ ᱜᱮᱭᱟ, ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱠᱟᱜᱼᱟ ᱵᱚ᱾ ᱟᱨᱦᱚᱸ ᱱᱟᱯᱟᱭ ᱱᱟᱯᱟᱭ ᱵᱷᱤᱰᱤᱭᱳ ᱨᱮᱵᱚ ᱧᱟᱯᱟᱢᱟ᱾ ᱤᱧ ᱯᱟᱦᱴᱟ ᱥᱮᱫ ᱠᱷᱚᱱ ᱡᱚᱦᱟᱨ ᱜᱮ, ᱵᱟᱭ ᱵᱟᱭ᱾